ᱥᱤᱨᱤᱯᱩᱨ ᱛᱟᱭᱚᱢ ᱩᱲᱤᱥᱥᱟ ᱯᱚᱱᱚᱛ ᱨᱟᱡᱽᱜᱟᱲ ᱵᱷᱩᱵᱽᱱᱮᱥᱚᱨ᱾ ᱦᱚᱲ ᱦᱚᱯᱚᱱ ᱠᱚᱣᱟᱜ ᱡᱟᱦᱮᱨ ᱨᱮᱜᱮ ᱦᱤᱸᱥᱟᱹᱞᱤᱭᱟᱹ ᱠᱚᱣᱟᱜ ᱢᱮᱫ ᱫᱚ ᱰᱷᱟᱝᱚᱜ ᱠᱟᱱᱟ᱾ ᱥᱤᱨᱤᱯᱩᱨ ᱨᱮ ᱡᱮᱞᱮᱠᱟ ᱵᱷᱟᱵᱽᱛᱮ ᱫᱤᱠᱩ ᱦᱚᱯᱚᱱ ᱦᱚᱲ ᱦᱚᱯᱚᱱᱟᱜ ᱡᱟᱦᱮᱨ ᱨᱮᱱ ᱵᱚᱸᱜᱟ ᱵᱩᱨᱩ ᱠᱚ ᱞᱮᱵᱫᱟ ᱜᱤᱰᱤ ᱞᱮᱫ ᱠᱚᱣᱟ, ᱚᱱᱠᱟᱜᱮ ᱨᱟᱡᱽᱜᱟᱲ ᱵᱷᱩᱵᱽᱱᱮᱥᱚᱨ ᱨᱮᱭᱟᱜ ᱫᱷᱤᱨᱤ ᱜᱷᱩᱴᱩ ᱡᱟᱦᱮᱨ ᱮᱴᱮᱫ ᱠᱚ ᱫᱷᱟᱥᱠᱟᱣ ᱜᱤᱰᱤ ᱠᱮᱫᱟ ᱚᱸᱰᱮᱱ ᱫᱤᱠᱩ ᱦᱚᱯᱚᱱ᱾ ᱵᱟᱲᱟᱭ ᱠᱟᱱᱟ ᱵᱟᱝ ᱨᱮᱦᱚᱸ 25 ᱥᱮᱨᱢᱟ ᱢᱟᱲᱟᱝ ᱠᱷᱚᱱᱟᱜ ᱦᱚᱲ ᱦᱚᱯᱚᱱ ᱠᱚ ᱚᱲᱟᱜ ᱫᱩᱣᱟᱹᱨ ᱜᱤᱨᱟᱹᱵᱟᱹᱥᱤ ᱠᱟᱛᱮ ᱢᱮᱱᱟᱜ ᱠᱚᱣᱟ ᱵᱷᱩᱵᱽᱱᱮᱥᱚᱨ ᱱᱟᱜᱽᱨᱟᱦᱟ ᱨᱮ᱾ ᱵᱟᱦᱟ ᱯᱷᱟᱨᱟᱢ, ᱠᱟᱭᱨᱟ ᱴᱚᱞᱟ, ᱫᱷᱤᱨᱤ ᱜᱷᱩᱴᱩ, ᱪᱩᱱᱠᱷᱩᱲᱤ, ᱪᱚᱠᱮᱥᱤᱰᱤ, ᱵᱤᱨᱵᱟᱥᱟ ᱮᱢᱟᱱ ᱟᱛᱳ ᱠᱚ ᱵᱮᱨᱮᱫ ᱟᱠᱟᱫᱟ᱾ ᱢᱮᱱᱠᱷᱟᱱ ᱫᱩᱠ ᱨᱮᱭᱟᱜ ᱠᱟᱛᱷᱟ, ᱫᱷᱤᱨᱤ ᱜᱷᱩᱴᱩ ᱟᱛᱳ ᱨᱮᱭᱟᱜ ᱡᱟᱦᱮᱨ ᱯᱟᱹᱪᱨᱤ ᱫᱚ ᱫᱤᱠᱩ ᱦᱚᱲᱟᱜ ᱚᱞ ᱵᱩᱞᱤᱛᱮ ᱯᱩᱞᱤᱥ ᱯᱨᱚᱥᱟᱥᱚᱱ ᱠᱚ ᱚᱸᱰᱮᱱ ᱦᱚᱲ ᱵᱚᱛᱚᱨ ᱩᱫᱩᱜ ᱠᱟᱛᱮ ᱠᱚ ᱫᱷᱟᱥᱟᱣ ᱜᱤᱰᱤ ᱟᱠᱟᱫᱟ᱾ ᱨᱟᱹᱯᱩᱫ ᱨᱮᱭᱟᱜ ᱚᱡᱮ ᱞᱮᱠᱟᱛᱮ ᱵᱟᱲᱟᱭ ᱠᱟᱱᱟ ᱵᱟᱝᱢᱟ ᱠᱤᱥᱟᱹᱬ ᱚᱲᱟᱜ ᱨᱮᱱ ᱜᱤᱫᱽᱨᱟᱹ ᱠᱚ ᱠᱷᱮᱞᱳᱰ, ᱮᱠᱥᱟᱨᱥᱟᱭᱤᱡᱽ ᱟᱨ ᱵᱮᱭᱟᱢ ᱞᱟᱹᱜᱤᱫ ᱰᱟᱹᱦᱤ ᱠᱚ ᱵᱮᱱᱟᱣᱟ᱾ ᱛᱚᱵᱮ ᱥᱤᱨᱤᱯᱩᱨ ᱡᱟᱦᱮᱨ ᱫᱚ ᱦᱚᱲ ᱦᱚᱯᱚᱱᱟᱜ ᱡᱩᱢᱤᱫ ᱫᱟᱲᱮ ᱡᱳᱨᱛᱮ ᱯᱨᱚᱥᱟᱥᱚᱱ ᱴᱷᱮᱱ ᱪᱟᱯ ᱥᱤᱨᱡᱟᱹᱣ ᱠᱟᱛᱮ ᱧᱟᱢ ᱨᱩᱣᱟᱹᱲ ᱠᱟᱱᱟ᱾ ᱫᱷᱤᱨᱤ ᱜᱷᱩᱴᱩ ᱡᱟᱦᱮᱨ ᱞᱟᱹᱜᱤᱫ ᱥᱟᱶᱛᱟ ᱥᱩᱥᱟᱹᱨᱤᱭᱟᱹ ᱠᱚ ᱪᱮᱫ ᱠᱚ ᱪᱤᱱᱛᱟᱹ ᱵᱷᱟᱵᱽᱱᱟᱭᱟ, ᱚᱱᱟᱜᱮ ᱧᱮᱞ ᱨᱮᱭᱟᱜ ᱫᱚ᱾ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ, ᱨᱟᱡᱽᱜᱟᱲ ᱵᱷᱩᱵᱮᱱᱥᱚᱨ, ᱫᱷᱤᱨᱤ ᱜᱷᱩᱴᱩ ᱟᱹᱛᱩ᱾ ᱱᱩᱠᱩ ᱢᱟᱹᱡᱷᱤ ᱢᱚᱬᱮ ᱦᱚᱲ ᱠᱚ ᱛᱤᱸᱜᱩ ᱟᱠᱟᱱᱟ᱾ ᱱᱩᱠᱤᱱ ᱟᱹᱞᱤᱧ ᱠᱷᱚᱱ ᱞᱮᱸᱜᱟ ᱯᱟᱦᱴᱟ ᱨᱮ ᱡᱟᱦᱟᱸᱭ ᱠᱤᱱ ᱛᱤᱸᱜᱩ ᱟᱠᱟᱱᱟ, ᱱᱚᱣᱟ ᱫᱷᱤᱨᱤ ᱜᱷᱩᱴᱩ ᱟᱹᱛᱩ ᱨᱤᱱᱤᱡ, ᱵᱷᱩᱵᱽᱱᱮᱥᱚᱨ ᱫᱷᱤᱨᱤ ᱜᱷᱩᱴᱩ ᱥᱟᱱᱛᱟᱲ ᱵᱚᱥᱛᱤ ᱨᱤᱱᱤᱡ ᱢᱤᱫ ᱢᱟᱹᱡᱷᱤ ᱠᱟᱱᱟᱭ᱾ ᱟᱹᱞᱤᱧ ᱞᱤᱧ ᱛᱤᱸᱜᱩ ᱟᱠᱟᱱᱟ ᱚᱱᱟ ᱡᱟᱦᱮᱨ ᱛᱟᱞᱟᱨᱮ᱾ ᱫᱩᱠ ᱨᱮᱭᱟᱜ ᱠᱟᱛᱷᱟ, ᱱᱚᱝᱠᱟ ᱜᱮ ᱵᱟᱦᱟ ᱵᱚᱸᱜᱟ ᱦᱤᱞᱳᱜ ᱦᱩᱯᱠᱟᱹ ᱜᱮ ᱥᱚᱨᱠᱟᱨ ᱯᱟᱦᱴᱟ ᱠᱷᱚᱱ ᱡᱮᱥᱤᱯᱤ ᱟᱹᱜᱩ ᱠᱟᱛᱮ ᱱᱚᱣᱟ ᱡᱟᱦᱮᱨ ᱜᱟᱲ ᱨᱮᱭᱟᱜ ᱡᱟᱦᱮᱨ ᱯᱟᱹᱪᱨᱤ ᱫᱚ ᱡᱮᱥᱤᱯᱤ ᱛᱮᱠᱚ ᱰᱷᱟᱠᱟ ᱨᱟᱹᱯᱩᱫ ᱟᱠᱟᱫᱼᱟ᱾ ᱟᱨ ᱴᱚᱞᱟ ᱡᱟᱠᱟᱛ ᱦᱚᱲ ᱯᱷᱳᱨᱥ ᱯᱩᱞᱤᱥ ᱟᱱ ᱛᱮᱠᱚ ᱮᱥᱮᱫ ᱠᱮᱫ ᱠᱚᱣᱟ᱾ ᱤᱱᱟᱹ ᱵᱮᱲᱟ ᱨᱮ ᱱᱚᱣᱟ ᱡᱟᱦᱮᱨ ᱫᱚᱠᱚ ᱨᱟᱹᱯᱩᱫ ᱟᱠᱟᱫᱼᱟ᱾ ᱫᱩᱠ ᱠᱟᱛᱷᱟ, ᱱᱩᱠᱩ ᱢᱟᱹᱡᱷᱤ ᱢᱚᱬᱮ ᱦᱚᱲ, ᱯᱟᱨᱜᱟᱱᱟ ᱮᱢᱟᱱ ᱠᱚ ᱟᱠᱚ ᱫᱩᱲᱩᱵ ᱠᱟᱛᱮ ᱫᱚᱨᱠᱷᱟᱥᱛᱚ ᱠᱚ ᱮᱢᱮᱞᱮ ᱠᱚ ᱮᱢᱟᱫᱮ ᱛᱟᱦᱮᱸᱫ, ᱢᱮᱱᱠᱷᱟᱱ ᱱᱤᱛ ᱵᱷᱳᱨ ᱦᱚᱸ ᱥᱚᱨᱠᱟᱨ ᱟᱠᱚᱣᱟᱜ ᱠᱟᱛᱷᱟ ᱵᱟᱭ ᱵᱩᱡᱷᱟᱹᱣ ᱟᱠᱟᱫᱼᱟ᱾ ᱥᱚᱨᱠᱟᱨ ᱡᱩᱫᱤ ᱟᱜᱟᱢ ᱫᱤᱱ ᱨᱮ ᱟᱠᱚᱣᱟᱜ ᱠᱟᱛᱷᱟ ᱵᱟᱭ ᱟᱸᱡᱚᱢᱟ, ᱮᱱᱠᱷᱟᱱ ᱨᱟᱡᱽ ᱨᱟᱥᱛᱟ ᱵᱤᱫᱷᱟᱱ ᱥᱚᱵᱷᱟ ᱥᱟᱢᱟᱝ ᱨᱮ ᱫᱷᱟᱨᱱᱟ ᱨᱮᱠᱚ ᱫᱩᱲᱩᱵᱼᱟ ᱢᱮᱱᱛᱮ ᱱᱚᱰᱮᱱᱤᱡ ᱢᱟᱹᱡᱷᱤ ᱵᱟᱵᱟᱭ ᱢᱮᱱᱮᱫᱼᱟ᱾ 90 ᱜᱚᱴᱟᱝ ᱦᱚᱲ ᱵᱤᱫᱷᱟᱱ ᱥᱚᱵᱷᱟ ᱥᱟᱢᱱᱟ ᱨᱤᱧ ᱫᱩᱲᱩᱵ ᱠᱚᱣᱟ ᱡᱩᱫᱤ ᱥᱚᱨᱠᱟᱨ ᱵᱟᱭ ᱮᱢᱚᱜᱼᱟ᱾ ᱵᱷᱩᱵᱽᱱᱮᱥᱚᱨ ᱫᱷᱤᱨᱤᱜᱷᱩᱴᱩ ᱟᱹᱛᱩ ᱠᱷᱚᱱ ᱡᱚᱜᱽᱫᱤᱥ ᱢᱩᱨᱢᱩ, ᱥᱟᱱᱛᱟᱞ ᱱᱤᱭᱩᱡᱽ᱾ ᱤᱧ ᱫᱚ ᱦᱩᱭᱩᱜ ᱠᱟᱱᱟ ᱪᱟᱢᱨᱩ ᱦᱮᱢᱵᱨᱚᱢ, ᱟᱹᱛᱩ ᱱᱚᱰᱮ ᱫᱷᱤᱨᱤᱜᱷᱩᱴᱩ ᱨᱤᱱᱤᱡ ᱱᱟᱭᱠᱮ ᱠᱟᱱᱟᱞᱤᱧ᱾ ᱱᱚᱰᱮ ᱟᱹᱞᱤᱧ ᱟᱹᱰᱤ ᱥᱮᱨᱢᱟ ᱜᱮ ᱦᱩᱭᱱᱟ, ᱫᱤᱨᱜᱷᱚ 20-25 ᱵᱚᱨᱥᱚ ᱦᱩᱭᱱᱟ ᱱᱚᱣᱟ ᱵᱷᱟᱹᱨᱭᱟᱹ ᱞᱤᱧ ᱜᱚᱜ ᱟᱹᱜᱩ ᱟᱠᱟᱫᱼᱟ᱾ ᱛᱚ ᱟᱨ ᱱᱚᱜᱼᱚᱭ ᱡᱮ ᱟᱞᱮ ᱱᱚᱰᱮ ᱡᱟᱦᱟᱸ ᱜᱟᱲ, ᱡᱟᱦᱮᱨ ᱜᱟᱲ ᱞᱮ ᱯᱟᱹᱪᱨᱤ ᱞᱮᱫ ᱛᱟᱦᱮᱸᱫ, ᱵᱟᱝᱞᱮ ᱮᱴᱮᱫ ᱞᱮᱫ ᱛᱟᱦᱮᱸᱫ, ᱱᱚᱣᱟ ᱮᱴᱮᱫ ᱫᱚ ᱟᱹᱰᱤ ᱥᱮᱫᱟᱭ ᱠᱷᱚᱱ ᱜᱮᱞᱮ ᱮᱴᱮᱫ ᱟᱹᱜᱩ ᱟᱠᱟᱫ᱾ ᱟᱨ ᱤᱱᱟᱹ ᱪᱟᱞᱟᱣᱮᱱ ᱥᱮᱨᱢᱟ ᱮᱴᱮᱫ ᱞᱟᱜᱼᱟ ᱪᱮ ᱯᱮ ᱯᱟᱹᱪᱨᱤ? ᱦᱳᱭ, ᱱᱟᱜ ᱟᱵᱚ ᱥᱟᱱᱛᱟᱲ ᱛᱮ ᱦᱤᱥᱟᱹᱵ᱾ ᱯᱟᱹᱪᱨᱤ, ᱯᱟᱹᱪᱨᱤ᱾ ᱡᱟᱦᱮᱨ ᱜᱟᱲ ᱫᱚᱞᱮ ᱯᱟᱹᱪᱨᱤ ᱞᱮᱫ ᱛᱟᱦᱮᱸᱫ᱾ ᱯᱟᱹᱪᱨᱤ ᱞᱮᱫᱼᱟ ᱞᱮ, ᱚᱱᱟ ᱦᱚᱸ ᱩᱱᱠᱩ ᱵᱤᱰᱤᱳ ᱵᱟᱞᱟ ᱦᱮᱡ ᱠᱟᱛᱮ ᱮᱴᱟᱜ ᱨᱮ ᱨᱟᱹᱯᱩᱫ ᱠᱚ ᱦᱮᱡ ᱞᱮᱱ ᱛᱮ ᱚᱱᱛᱮ ᱨᱮ ᱵᱟᱝ ᱠᱚ ᱨᱟᱹᱯᱩᱫ ᱦᱚᱪᱚᱣᱟᱫ ᱠᱚ ᱠᱷᱟᱱ ᱢᱩᱪᱟᱹᱫ ᱨᱮᱫᱚ ᱟᱞᱮ ᱱᱚᱰᱮ, ᱟᱞᱮ ᱢᱟ ᱱᱟᱞᱦᱟ ᱛᱩᱢᱟᱹᱞ ᱦᱚᱲ, ᱟᱞᱮ ᱢᱟ ᱵᱟᱝᱞᱮ ᱛᱟᱦᱮᱸ ᱠᱟᱱᱟ᱾ ᱵᱟᱝᱞᱮ ᱛᱟᱦᱮᱸ ᱠᱟᱱ ᱚᱠᱛᱚ ᱨᱮ ᱩᱱ ᱡᱚᱦᱚᱜ ᱡᱮᱥᱤᱯᱤ ᱜᱟᱹᱰᱤ ᱟᱹᱜᱩ ᱠᱟᱛᱮ ᱠᱚ ᱨᱟᱹᱯᱩᱫ ᱠᱮᱜᱼᱟ ᱠᱚ, ᱢᱮᱱᱮᱫᱼᱟ ᱠᱚ ᱴᱚᱞᱟ ᱦᱚᱲ ᱫᱚ ᱵᱟᱯᱮ ᱛᱟᱦᱮᱸ ᱠᱟᱱᱟ? ᱴᱚᱞᱟ ᱦᱚᱲ ᱞᱮ ᱛᱟᱦᱮᱸ ᱠᱟᱱ ᱜᱮᱭᱟ᱾ ᱴᱚᱞᱟ ᱦᱚᱲ ᱡᱮᱛᱮ ᱵᱮᱲᱮ ᱠᱚ ᱦᱤᱡᱩᱜ ᱠᱟᱱ ᱛᱟᱦᱮᱸᱫ, ᱩᱱᱠᱩ ᱢᱟ ᱯᱷᱳᱨᱥ ᱟᱹᱜᱩ ᱠᱟᱛᱮ ᱠᱚ ᱦᱮᱡ ᱞᱮᱱᱟ᱾ ᱟᱛᱨᱟ ᱦᱚᱨ ᱨᱮᱜᱮ ᱠᱩᱲᱤ ᱠᱚᱲᱟ ᱠᱚ ᱦᱤᱡᱩᱜ ᱠᱟᱱ ᱛᱟᱦᱮᱸᱫ, ᱩᱱᱠᱩ ᱡᱚᱛᱚ ᱠᱚ ᱮᱥᱮᱫ ᱠᱮᱫ ᱠᱚᱣᱟ᱾ ᱯᱷᱳᱨᱥ ᱠᱚ ᱮᱥᱮᱫ ᱠᱮᱫ ᱠᱚᱣᱟ᱾ ᱦᱳᱭ᱾ ᱟᱪᱪᱷᱟ, ᱱᱤᱛᱚᱜ ᱚᱱᱟ ᱯᱟᱹᱪᱨᱤ ᱫᱚ ᱵᱟᱠᱚ ᱵᱮᱱᱟᱣ ᱨᱩᱣᱟᱹᱲ ᱟᱠᱟᱫ ᱜᱮᱭᱟ? ᱯᱟᱹᱪᱨᱤ ᱢᱟ ᱦᱩᱱᱟᱹᱝ ᱟᱠᱚ ᱜᱮ ᱵᱮᱱᱟᱣ ᱨᱩᱣᱟᱹᱲ ᱠᱟᱛᱷᱟ ᱛᱮ, ᱚᱱᱟ ᱠᱷᱟᱹᱛᱤᱨ ᱛᱮ ᱮᱢᱮᱞᱮ ᱠᱚᱴᱷᱮᱱ ᱦᱚᱸᱞᱮ ᱟᱡ ᱛᱮᱫ ᱛᱮ ᱱᱚᱰᱮ ᱞᱮ ᱟᱹᱜᱩ ᱞᱮᱫᱮ ᱛᱮᱞᱮ ᱰᱚᱠᱟᱣ ᱠᱟᱛᱮ ᱧᱮᱞ ᱠᱮᱜᱼᱟᱭ, ᱢᱮᱱᱮᱫᱼᱟ, "ᱱᱚᱣᱟ ᱫᱚ ᱚᱠᱚᱭ ᱵᱮᱱᱟᱣ ᱟᱠᱟᱫ, ᱩᱱᱤ ᱜᱮ, ᱚᱠᱚᱭ ᱨᱟᱹᱯᱩᱫ ᱟᱠᱟᱫ, ᱩᱱᱤ ᱜᱮ ᱵᱮᱱᱟᱣᱟᱭ" ᱢᱮᱱᱛᱮ ᱢᱮᱱ ᱞᱮᱜᱼᱟᱭ᱾ ᱛᱚ, ᱟᱪᱪᱷᱟ᱾ ᱱᱤᱛᱚᱜ ᱫᱷᱟᱹᱨᱤᱡ ᱦᱚᱸ ᱱᱚᱜᱼᱚᱭ ᱵᱚᱨᱥᱮ ᱯᱩᱨᱟᱹᱜ ᱠᱟᱱ ᱦᱚᱸ ᱵᱟᱝ ᱠᱚ ᱵᱮᱱᱟᱣ ᱨᱩᱣᱟᱹᱲ ᱟᱠᱟᱫ ᱜᱮᱭᱟ᱾ ᱟᱫᱚ ᱱᱤᱛᱚᱜ ᱫᱚ ᱪᱮᱫ ᱯᱮ ᱠᱟᱹᱢᱤ ᱠᱟᱱᱟ ᱱᱚᱰᱮ? ᱱᱚᱰᱮ ᱚᱱᱟ ᱠᱷᱟᱹᱛᱤᱨ ᱛᱮ ᱟᱞᱮ ᱫᱚ ᱱᱤᱛᱚᱜ ᱫᱚ ᱵᱚᱸᱜᱟ ᱵᱩᱨᱩ ᱠᱚ ᱴᱷᱮᱱ ᱞᱮ ᱛᱟᱵᱮᱨᱚᱜ ᱠᱟᱱᱟ, ᱡᱮᱢᱛᱤ ᱟᱞᱮᱭᱟᱜ ᱡᱟᱦᱮᱨ ᱫᱚ ᱡᱟᱡᱩᱜᱽ ᱞᱟᱹᱜᱤᱫ ᱱᱚᱝᱠᱟ ᱜᱮ ᱛᱟᱦᱮᱱ ᱢᱟ, ᱚᱱᱟ ᱞᱟᱹᱜᱤᱫ ᱛᱮ ᱵᱚᱸᱜᱟ ᱵᱩᱨᱩ ᱴᱷᱮᱱ ᱜᱮᱞᱮ ᱛᱟᱵᱮᱨ᱾ ᱮᱢᱮᱞ ᱢᱚᱱᱛᱨᱤ ᱢᱟ ᱵᱟᱠᱚ ᱟᱸᱡᱚᱢᱟ᱾ ᱩᱱᱠᱩ ᱥᱮᱬᱟ ᱦᱚᱲ ᱠᱚᱢᱟ ᱵᱟᱠᱚ ᱟᱸᱡᱚᱢᱮᱜᱼᱟ᱾ ᱚᱱᱟᱛᱮ ᱟᱞᱮ ᱫᱚ ᱵᱚᱸᱜᱟ ᱵᱩᱨᱩ ᱴᱷᱮᱱ ᱜᱮᱞᱮ ᱛᱟᱵᱮᱨᱚᱜ ᱠᱟᱱᱟ ᱡᱮ ᱟᱞᱮᱭᱟᱜ ᱱᱚᱣᱟ ᱫᱚ ᱡᱩᱜᱮ ᱡᱩᱜᱮ ᱜᱮ ᱛᱟᱦᱮᱱ ᱢᱟ, ᱡᱟᱦᱟᱸ ᱛᱤᱥ ᱫᱷᱟᱹᱨᱤᱡ ᱟᱵᱚᱣᱟᱜ ᱠᱷᱮᱨᱣᱟᱲ ᱥᱟᱶᱛᱟ ᱛᱟᱦᱮᱸ ᱠᱚᱜ, ᱩᱱᱟᱹᱜ ᱫᱷᱟᱹᱨᱤᱡ ᱜᱮ ᱡᱩᱜᱮ ᱡᱩᱜᱮ ᱛᱟᱦᱮᱸ ᱫᱚ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱡᱟᱦᱟᱸ ᱱᱚᱣᱟ ᱫᱷᱤᱨᱤ ᱜᱷᱩᱴᱩ ᱨᱤᱱᱤᱡ ᱢᱟᱹᱡᱷᱤ, ᱢᱟᱨᱮ ᱢᱟᱹᱡᱷᱤ ᱠᱟᱱᱟᱞᱤᱧ᱾ ᱟᱪᱪᱷᱟ᱾ ᱛᱚ ᱱᱚᱣᱟ ᱟᱞᱮ ᱡᱟᱦᱟᱱᱟᱜ ᱦᱩᱭᱩᱜ ᱠᱟᱱᱟ ᱱᱚᱰᱮ ᱡᱟᱦᱮᱨ ᱛᱟᱞᱮ, ᱥᱚᱨᱠᱟᱨ ᱟᱹᱰᱤᱜᱟᱱᱮ ᱜᱚᱸᱰᱚᱜᱳᱲ ᱟᱠᱟᱫ ᱞᱮᱭᱟ᱾ ᱜᱚᱸᱰᱚᱜᱳᱲ ᱢᱟᱱᱮ ᱫᱚ ᱯᱟᱹᱪᱨᱤ ᱯᱷᱟᱹᱪᱨᱤ ᱠᱚ ᱨᱟᱹᱯᱩᱫ ᱟᱠᱟᱫᱼᱟ ᱛᱟᱞᱮ᱾ ᱛᱚ ᱚᱱᱟ ᱤᱭᱟᱹᱛᱮ ᱟᱹᱰᱤᱜᱟᱱ ᱟᱨᱫᱟᱥ ᱚᱱᱠᱟ ᱥᱚᱨᱠᱟᱨ ᱥᱟᱞᱟᱜ ᱟᱹᱰᱤᱜᱟᱱ ᱞᱟᱹᱲᱦᱟᱹᱭ ᱦᱩᱭ ᱞᱮᱱ ᱜᱮᱭᱟ, ᱟᱫᱚ ᱨᱟᱹᱯᱩᱫ ᱫᱚ ᱨᱟᱹᱯᱩᱫ ᱟᱠᱟᱱ ᱜᱮᱭᱟ, ᱱᱤᱛᱚᱝ ᱫᱷᱟᱹᱵᱤᱡ ᱚᱱᱠᱟ ᱜᱮ ᱢᱮᱱᱟᱜᱼᱟ᱾ ᱥᱚᱨᱠᱟᱨ ᱥᱟᱞᱟᱜ ᱟᱹᱰᱤᱜᱟᱱ ᱰᱤᱢᱟᱱᱰ ᱦᱩᱭ ᱟᱠᱟᱱᱟ, ᱮᱢᱮᱞᱮ ᱯᱷᱮᱢᱮᱞᱮ ᱠᱚ ᱟᱹᱰᱤᱜᱟᱱ ᱞᱮ ᱫᱚᱨᱠᱷᱟᱥᱛᱚ ᱯᱚᱨᱠᱷᱟᱥᱛᱚ ᱞᱮ ᱮᱢ ᱟᱠᱟᱫ ᱠᱚᱣᱟ, ᱛᱚᱵᱮ ᱱᱤᱛᱚᱝ ᱫᱷᱟᱹᱵᱤᱡ ᱦᱚᱸ ᱵᱟᱭ ᱦᱩᱭ ᱟᱠᱟᱱᱟ᱾ ᱟᱞᱮ ᱱᱚᱣᱟ ᱯᱨᱚᱜᱨᱮᱥ ᱞᱟᱹᱜᱤᱫ ᱛᱮ ᱟᱹᱰᱤᱜᱟᱱ ᱞᱮ ᱪᱷᱩᱴᱟᱹᱣ ᱟᱠᱟᱱ ᱜᱮᱭᱟ, ᱟᱫᱚ ᱛᱚ ᱩᱱᱠᱩ ᱟᱸᱡᱚᱢᱟᱠᱚ ᱵᱟᱠᱚ ᱟᱸᱡᱚᱢᱟ, ᱚᱱᱟ ᱠᱟᱛᱷᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱸᱡᱚᱢ ᱜᱮ ᱵᱟᱠᱚ ᱟᱸᱡᱚᱢ ᱫᱟᱲᱮᱭᱟᱜ ᱠᱟᱱᱟ ᱱᱤᱛᱚᱝ ᱫᱷᱟᱹᱵᱤᱡ᱾ ᱟᱵᱚ ᱫᱤᱥᱚᱢ ᱠᱚᱨᱮ ᱦᱚᱸ ᱟᱵᱚ ᱡᱟᱦᱟᱸ ᱜᱮ ᱟᱵᱚ ᱧᱮᱞᱮᱜᱼᱟ ᱵᱚᱱ, ᱨᱟᱢ ᱢᱚᱱᱫᱤᱨ ᱠᱚ ᱮᱢᱟᱱ ᱠᱚ ᱠᱳᱴᱤ ᱠᱳᱴᱤ ᱴᱟᱠᱟ ᱨᱮᱱᱟᱜ ᱠᱷᱚᱨᱪᱚᱭᱮᱫᱼᱟᱭ ᱥᱚᱨᱠᱟᱨ᱾ ᱚᱱᱟ ᱦᱚᱱᱩᱢᱟᱱ ᱢᱚᱱᱫᱤᱨ ᱠᱚ ᱪᱮᱫ ᱢᱚᱱᱫᱤᱨ ᱠᱚᱭ ᱵᱮᱱᱟᱣᱮᱫᱼᱟ, ᱫᱩᱱᱤᱭᱟᱹ ᱵᱮᱱᱟᱣᱮᱫᱼᱟ᱾ ᱛᱚ ᱛᱚ ᱚᱱᱟ ᱟᱵᱚ ᱥᱟᱱᱛᱟᱲ ᱵᱟᱠᱷᱨᱟ ᱫᱚ ᱚᱠᱟ ᱨᱮᱦᱚᱸ ᱪᱮᱫ ᱦᱚᱸ ᱪᱮᱫ ᱵᱟᱭ ᱪᱤᱠᱟᱹ ᱟᱠᱟᱜᱼᱟ᱾ ᱧᱮᱞᱮᱫᱼᱟ ᱵᱚᱱ ᱡᱟᱦᱮᱨ ᱫᱚ ᱡᱟᱦᱮᱨ ᱜᱮ ᱚᱱᱠᱟ ᱜᱮ ᱢᱮᱱᱟᱜᱼᱟ, ᱡᱟᱦᱮᱨ ᱚᱱᱟ ᱢᱚᱭᱩᱨᱵᱷᱚᱸᱡᱽ ᱠᱚᱨᱮ, ᱠᱮᱣᱚᱱᱡᱷᱚᱨ ᱠᱚᱨᱮ ᱜᱚᱴᱟ ᱜᱮ ᱚᱱᱠᱟ ᱜᱮ ᱢᱮᱱᱟᱜᱼᱟ, ᱢᱟᱱᱮ ᱥᱟᱹᱱᱫᱩᱲᱟᱝ ᱜᱮ ᱢᱮᱱᱟᱜᱼᱟ, ᱮᱴᱮᱫ ᱵᱮᱴᱮᱫ ᱫᱚ ᱵᱟᱹᱱᱩᱜᱼᱟ᱾ ᱪᱮᱫ ᱛᱮᱠᱚ ᱨᱟᱹᱯᱩᱫ ᱠᱮᱜᱼᱟ ᱡᱮ ᱱᱚᱣᱟ ᱯᱟᱹᱪᱨᱤ? ᱦᱮᱸ? ᱯᱟᱹᱪᱨᱤ ᱫᱚ ᱚᱱᱠᱟ ᱫᱚ ᱨᱟᱹᱯᱩᱫ ᱫᱚ ᱚᱱᱟ ᱦᱚᱸ ᱟᱞᱮ ᱢᱟ ᱵᱟᱞᱮ ᱵᱟᱲᱟᱭ ᱛᱟᱦᱮᱸᱫ, ᱡᱮ ᱡᱟᱦᱟᱨ ᱱᱟᱞᱦᱟ ᱛᱩᱢᱟᱹᱞ ᱞᱮ ᱪᱟᱞᱟᱣ ᱞᱮᱱᱟ, ᱡᱟᱦᱟᱸ ᱨᱟᱹᱯᱩᱫ ᱯᱚᱨᱮ ᱨᱟᱹᱯᱩᱫ ᱚᱵᱚᱥᱛᱷᱟ ᱨᱮᱞᱮ ᱦᱮᱡ ᱞᱮᱱᱟ, ᱨᱟᱹᱯᱩᱫ ᱩᱛᱟᱹᱨ ᱠᱮᱫ ᱜᱮᱭᱟ ᱠᱚ᱾ ᱟᱫᱚ ᱪᱮᱫ ᱛᱮᱠᱚ ᱨᱟᱹᱯᱩᱫ ᱟᱠᱟᱫ? ᱦᱮᱸ? ᱜᱟᱹᱰᱤ ᱛᱮ, JCB ᱛᱮ᱾ JCB ᱛᱮᱠᱚ ᱨᱟᱹᱯᱩᱫ ᱠᱮᱫᱟ᱾ ᱦᱳᱭ᱾ ᱛᱟᱯᱚᱨᱮ? ᱤᱱᱟᱹ ᱨᱟᱹᱯᱩᱫ ᱯᱚᱨᱮ ᱞᱮ ᱦᱮᱡ ᱫᱚᱞᱮ ᱦᱮᱡ ᱞᱮᱱ ᱜᱮᱭᱟ, ᱟᱫᱚ ᱤᱱᱟᱹᱜ ᱛᱮᱢᱟ ᱠᱚ ᱨᱟᱹᱯᱩᱫ ᱦᱩᱭ ᱟᱠᱟᱫ᱾ ᱜᱟᱞᱢᱟᱨᱟᱣ ᱵᱟᱲᱟ ᱠᱟᱛᱮ ᱢᱤᱫᱴᱤᱡ MLA ᱦᱮᱡ ᱞᱮᱱᱟᱭ, ᱢᱮᱱᱟᱭ ᱵᱮᱱᱟᱣ ᱯᱮᱭᱟᱹᱧ ᱮᱢᱟᱱᱮ ᱞᱮ᱾ ᱚᱠᱚᱭ MLA ᱦᱮᱡ ᱞᱮᱱᱟ? ᱩᱱᱤ ᱪᱤᱞᱤᱭᱟ ᱧᱩᱛᱩᱢ ᱦᱤᱲᱤᱧ ᱵᱟᱲᱟ ᱠᱮᱫ ᱫᱚ ᱩᱱᱤ ᱪᱤᱞᱤ? ᱟᱪᱪᱷᱟ, ᱟᱪᱪᱷᱟ᱾ ᱟᱨ ᱪᱮᱫ ᱠᱚ ᱢᱮᱛᱟ ᱯᱮ ᱠᱟᱱᱟ? ᱟᱨ ᱪᱮᱫ ᱠᱚ ᱢᱮᱛᱟ ᱯᱮ ᱠᱟᱱᱟ? ᱟᱨ ᱢᱮᱱ ᱢᱟ ᱚᱱᱠᱟ ᱵᱟᱭ ᱢᱮᱱ ᱞᱮᱫᱼᱟ, ᱵᱮᱱᱟᱣᱟᱹᱧ, ᱯᱟᱹᱪᱨᱤᱭᱟᱹᱧ, ᱮᱢᱟᱱᱟᱹᱧ, ᱜᱮᱴ ᱠᱚᱧ ᱵᱮᱱᱟᱣᱟ, ᱮᱢᱟᱱᱟᱹᱧ, ᱱᱚᱣᱟ ᱟᱵᱚ ᱫᱤᱠᱩ ᱡᱟᱦᱟᱸ ᱞᱮᱠᱟ ᱠᱚ ᱤᱭᱟᱹᱭᱟ, ᱢᱟᱱᱮ ᱫᱤᱠᱩ ᱵᱟᱠᱷᱨᱟ ᱵᱮᱵᱚᱥᱛᱷᱟ ᱪᱮᱫ ᱞᱮᱠᱟ ᱚᱱᱠᱟᱧ ᱵᱮᱵᱚᱥᱛᱷᱟᱭᱟ ᱢᱮᱱᱛᱮ ᱢᱮᱱᱮᱫ᱾ ᱡᱩᱫᱤ ᱵᱟᱭ ᱵᱮᱵᱚᱥᱛᱷᱟᱭᱟ ᱢᱟᱹᱡᱷᱤ ᱵᱟᱵᱟ, ᱪᱮᱫ ᱵᱚᱱ ᱪᱤᱠᱟ ᱠᱚᱣᱟ? ᱵᱟᱭ ᱵᱮᱵᱚᱥᱛᱷᱟᱭᱟ ᱢᱮᱱᱛᱮ ᱢᱟ ᱟᱵᱚ ᱢᱟ ᱪᱮᱫ ᱦᱚᱸ ᱵᱟᱵᱚᱱ ᱡᱩᱫᱤ ᱟᱨᱦᱚᱸ ᱱᱚᱝᱠᱟ ᱜᱮ ᱨᱟᱹᱯᱩᱫᱟᱭ ᱛᱟᱵᱤᱱ ᱥᱚᱨᱠᱟᱨ, ᱪᱮᱫ ᱵᱤᱱ ᱪᱤᱠᱟᱹᱭᱟ? ᱮᱱᱠᱷᱟᱱ ᱫᱚ ᱞᱚᱵᱮ ᱜᱷᱚᱨ ᱡᱟᱦᱟᱸ ᱦᱚᱲ ᱢᱮᱱᱟᱜ ᱠᱚᱣᱟ, ᱡᱚᱛᱚ ᱤᱫᱤ ᱠᱟᱛᱮ ᱵᱤᱫᱷᱟᱱ ᱥᱚᱵᱷᱟ ᱫᱩᱲᱩᱵ ᱟᱨ ᱟᱡᱟᱜ ᱚᱲᱟᱜ ᱩᱛᱟᱹᱨ ᱨᱮ ᱵᱚᱞᱚᱱᱟ, ᱱᱚᱵᱤᱱ ᱯᱚᱴᱱᱟᱭᱚᱠ ᱚᱲᱟᱜ ᱩᱛᱟᱹᱨ ᱨᱮ ᱵᱚᱞᱚᱱᱟ᱾ ᱟᱞᱮ ᱨᱟᱹᱯᱩᱫ ᱪᱮᱫ ᱞᱮ ᱪᱤᱠᱟᱹᱭᱟ ᱪᱮᱫ ᱵᱟᱝᱟ, ᱚᱱᱟ ᱫᱚ ᱟᱞᱮ ᱞᱮ ᱵᱩᱡᱷᱟᱹᱣᱟ ᱱᱟᱦᱟᱜ᱾ ᱫᱩᱲᱩᱵ ᱠᱟᱛᱮ ᱡᱟᱦᱟᱱᱟᱜ ᱞᱮ ᱵᱩᱡᱷᱟᱹᱣᱟ, ᱩᱱ ᱡᱚᱦᱚᱜ ᱞᱮ ᱴᱷᱤᱠᱟᱹᱭᱟ ᱱᱟᱦᱟᱜ ᱱᱚᱵᱤᱱ ᱯᱚᱴᱱᱟᱭᱚᱠ ᱟᱨ ᱥᱚᱨᱠᱟᱨᱮ ᱵᱩᱡᱷᱟᱹᱣᱟ᱾ ᱟᱹᱵᱤᱱ ᱫᱚ ᱞᱚᱵᱮ ᱜᱷᱚᱨ ᱚᱲᱟᱜ ᱨᱤᱱᱤᱡ ᱢᱟᱹᱡᱷᱤ ᱠᱟᱱᱟ ᱵᱤᱱ? ᱦᱳᱭ, ᱟᱹᱞᱤᱧ ᱞᱚᱵᱮ ᱜᱷᱚᱨ ᱚᱲᱟᱜ ᱨᱤᱱᱤᱡ ᱢᱟᱹᱡᱷᱤ ᱠᱟᱱᱟᱞᱤᱧ᱾ ᱟᱨ ᱫᱩᱥᱨᱟᱹ ᱯᱟᱞᱮ ᱠᱚ ᱨᱟᱹᱯᱩᱫᱟ? ᱡᱩᱫᱤ ᱠᱚ ᱨᱟᱹᱯᱩᱫ ᱠᱷᱟᱱ ᱫᱚ, ᱮᱱᱠᱷᱟᱱ ᱫᱚ ᱡᱟᱦᱟᱸ ᱞᱮ ᱞᱚᱵᱮ ᱦᱚᱲ ᱢᱮᱱᱟᱜ ᱞᱮ, ᱜᱤᱫᱽᱨᱟᱹ ᱯᱤᱫᱽᱨᱟᱹ ᱮᱢᱟᱱ ᱛᱮᱢᱟᱱ ᱡᱚᱛᱚ ᱦᱚᱲ ᱪᱟᱞᱟᱣ ᱠᱟᱛᱮ ᱞᱮ ᱪᱟᱞᱟᱜᱼᱟ, ᱡᱚᱛᱚ ᱮᱨᱟ ᱦᱚᱯᱚᱱ ᱠᱚ ᱡᱚᱛᱚ ᱞᱮ ᱪᱟᱞᱟᱜᱼᱟ᱾ ᱥᱩᱢᱟᱱ ᱢᱩᱨᱢᱩ᱾ ᱢᱟ ᱞᱟᱹᱭ ᱢᱮ᱾ ᱟᱨ ᱱᱚᱰᱮ ᱢᱟ ᱱᱟᱦᱟᱜ ᱟᱞᱮ ᱢᱟ ᱦᱮᱡ ᱵᱟᱥᱟ ᱠᱟᱛᱮ ᱞᱮ ᱛᱟᱦᱮᱸ ᱠᱟᱱᱟ ᱟᱹᱰᱤ ᱥᱮᱫᱟᱭ ᱠᱷᱚᱱ ᱜᱮ᱾ ᱟᱫᱚ ᱱᱚᱜᱼᱚ ᱱᱚᱝᱠᱟ ᱜᱮ ᱡᱚᱛᱚ ᱦᱚᱲ ᱥᱟᱶᱛᱟ ᱨᱮ ᱵᱚᱱ ᱛᱟᱦᱮᱱᱟ, ᱠᱷᱮᱨᱣᱟᱲ ᱦᱚᱲ ᱵᱚᱱ ᱛᱟᱦᱮᱱᱟ, ᱮᱱᱠᱷᱟᱱ ᱢᱤᱫ ᱴᱷᱮᱱ ᱜᱮᱵᱚᱱ ᱛᱟᱦᱮᱱᱟ᱾ ᱱᱚᱰᱮ ᱪᱮᱫ ᱚᱥᱩᱵᱤᱫᱷᱟ ᱦᱩᱭ ᱟᱠᱟᱱᱟ? ᱱᱚᱰᱮ ᱚᱥᱩᱵᱤᱫᱷᱟ ᱫᱚ ᱟᱵᱚ ᱡᱟᱦᱟᱸ ᱵᱚᱱ ᱵᱚᱸᱜᱟ ᱵᱩᱨᱩᱜ ᱠᱟᱱᱟ, ᱟᱞᱮᱭᱟᱜ ᱡᱟᱦᱮᱨ ᱜᱟᱲ ᱞᱮ ᱵᱮᱱᱟᱣ ᱠᱮᱜᱼᱟ, ᱚᱱᱟ ᱡᱤᱱᱤᱥ ᱥᱚᱨᱠᱟᱨ ᱱᱚᱰᱮ ᱟᱞᱮ ᱦᱚᱸ ᱵᱟᱞᱮ ᱵᱩᱡᱷᱟᱹᱣ ᱫᱟᱲᱮᱭᱟᱫᱟ ᱪᱮ ᱟᱡ ᱪᱮᱫ ᱠᱷᱟᱹᱛᱤᱨ ᱮ ᱨᱟᱹᱯᱩᱫ ᱠᱮᱜᱼᱟ, ᱪᱤᱠᱟᱹ ᱠᱮᱜᱼᱟ᱾ ᱟᱞᱮ ᱵᱤᱱᱟᱹ ᱛᱟᱦᱮᱸ ᱨᱮᱜᱮ ᱩᱱᱤ ᱫᱚ ᱦᱮᱡ ᱠᱟᱛᱮ ᱠᱚ ᱰᱷᱟᱠᱟ ᱨᱟᱹᱯᱩᱫ ᱠᱟᱫᱟ᱾ ᱪᱮᱫ ᱛᱮᱠᱚ ᱨᱟᱹᱯᱩᱫ ᱠᱮᱜᱼᱟ? ᱜᱟᱹᱰᱤ ᱠᱚ ᱟᱹᱜᱩ ᱞᱮᱫ ᱛᱟᱦᱮᱱ, ᱟᱠᱚ ᱱᱟᱦᱟᱜ ᱥᱚᱨᱠᱟᱨ ᱨᱮᱱ ᱦᱚᱲ ᱠᱚ ᱦᱮᱡ ᱞᱮᱱᱟ, ᱟᱯᱮ ᱵᱟᱯᱮ ᱢᱟᱱᱟ ᱯᱩᱞᱤᱥ ᱞᱮᱫ ᱠᱚ᱾ ᱵᱟᱯᱮ ᱢᱟᱱᱟ ᱞᱮᱫ ᱠᱚᱣᱟ? ᱟᱨ ᱵᱟᱝᱢᱟ ᱱᱚᱰᱮ ᱢᱟ ᱱᱟᱞᱦᱟ ᱫᱤᱥᱚᱢ ᱵᱚᱱ ᱦᱮᱡ ᱟᱠᱟᱱᱟ, ᱡᱚᱛᱚ ᱡᱮ ᱡᱟᱦᱟᱨ ᱵᱚᱱ ᱪᱟᱞᱟᱣ ᱟᱠᱟᱱᱟ᱾ ᱦᱮᱸ᱾ ᱮᱱᱠᱷᱟᱱ ᱠᱩᱲᱤ ᱦᱚᱯᱚᱱ ᱫᱚ ᱪᱮᱫ ᱠᱚ ᱪᱤᱠᱟᱹᱭᱟ ᱱᱚᱰᱮ ᱫᱚ? ᱟᱪᱪᱷᱟ᱾ ᱠᱚᱲᱟ ᱫᱚ ᱪᱤᱞᱤ ᱦᱚᱸ ᱵᱟᱞᱮ ᱛᱟᱦᱮᱸ ᱠᱟᱱᱟ, ᱚᱱᱠᱟ ᱫᱚ ᱟᱹᱰᱤ ᱠᱚᱢ ᱥᱚᱢ ᱠᱚ ᱛᱟᱦᱮᱸ ᱠᱟᱱᱟ, ᱩᱱᱠᱩ ᱦᱚᱸ ᱵᱟᱠᱚ ᱨᱚᱲ ᱫᱟᱲᱮᱭᱟᱜᱼᱟ᱾ ᱟᱫᱚ ᱜᱟᱹᱰᱤ ᱠᱚ ᱟᱹᱜᱩ ᱞᱮᱫᱼᱟ, ᱚᱱᱟ JCB ᱛᱮᱜᱮ ᱚᱱᱟ ᱫᱚᱠᱚ ᱨᱟᱹᱯᱩᱫ ᱠᱮᱜᱼᱟ᱾ ᱟᱨ ᱪᱮᱫ ᱮᱢ ᱪᱤᱠᱟᱹᱭᱟ ᱱᱚᱰᱮ ᱥᱚᱨᱠᱟᱨ ᱥᱟᱞᱟᱜ ᱚᱠᱚᱭ ᱞᱮᱠᱟᱢ ᱞᱟᱹᱲᱦᱟᱹᱭᱟ? ᱱᱚᱰᱮ ᱢᱟ ᱡᱮ ᱡᱟᱦᱟᱨ ᱟᱠᱚᱣᱟᱜ ᱥᱚᱝᱥᱛᱷᱟ ᱨᱮ ᱟᱢ ᱡᱩᱫᱤ ᱚᱱᱟᱢ ᱟᱹᱭᱫᱟᱹᱨᱤᱭᱟ, ᱚᱱᱟ ᱵᱟᱭ ᱠᱚ ᱨᱮᱵᱮᱱ ᱞᱮᱠᱟ ᱠᱟᱛᱷᱟ ᱠᱚ ᱢᱮᱱᱟᱜᱼᱟ᱾ ᱟᱯᱮ ᱚᱠᱟ ᱨᱮᱱ ᱦᱚᱲ ᱠᱟᱱᱟ ᱯᱮ, ᱟᱯᱮ ᱚᱠᱟ ᱨᱮᱯᱮ ᱦᱮᱡ ᱟᱠᱟᱱᱟ, ᱠᱟᱛᱷᱟ ᱚᱱᱠᱟ ᱠᱟᱱᱟ᱾ ᱟᱫᱚ ᱱᱚᱰᱮ ᱢᱟ ᱡᱚᱛᱚ ᱦᱚᱲᱟᱜ ᱥᱚᱝᱥᱛᱷᱟ ᱦᱮᱱᱟᱜᱼᱟ, ᱡᱮ ᱡᱟᱦᱟᱨᱟᱜ ᱢᱚᱱᱫᱤᱨ ᱦᱮᱱᱟᱜᱼᱟ, ᱡᱮ ᱡᱟᱦᱟᱨᱟᱜ ᱤᱭᱟᱹ ᱦᱮᱱᱟᱜᱼᱟ, ᱚᱱᱟ ᱢᱚᱱᱫᱤᱨ ᱯᱷᱚᱱᱫᱤᱨ ᱠᱚᱫᱚ ᱵᱟᱠᱚ ᱨᱟᱹᱯᱩᱫ ᱞᱮᱫ ᱛᱮ ᱟᱞᱮᱭᱟᱜ ᱜᱮᱠᱚ ᱨᱟᱹᱯᱩᱫ ᱠᱮᱜᱼᱟ᱾ ᱟᱫᱚ ᱱᱮᱜᱼᱮ ᱱᱤᱭᱟᱹ ᱠᱚᱜᱮ ᱱᱟᱥᱮᱱᱟᱜ ᱟᱹᱯᱲᱤᱥ ᱫᱚ ᱵᱩᱡᱷᱟᱹᱜ ᱠᱟᱱᱟ ᱜᱚᱵᱷᱢᱮᱱᱴ ᱴᱷᱮᱱ, ᱥᱚᱨᱠᱟᱨ ᱴᱷᱮᱱ ᱠᱷᱚᱱ ᱫᱚ᱾ ᱟᱫᱚ ᱟᱵᱚ ᱦᱚᱲ ᱜᱮ ᱱᱤᱡᱮ ᱜᱮᱵᱚᱱ ᱫᱟᱞ ᱫᱩᱜᱩᱜ ᱦᱤᱥᱟᱹᱵ ᱛᱮᱫᱚ ᱟᱞᱮ ᱥᱚᱨᱠᱟᱨ ᱴᱷᱮᱱ ᱱᱤᱛᱚᱜ ᱡᱟᱦᱟᱱᱟᱜ ᱞᱮᱠᱟᱛᱮ ᱟᱵᱚ ᱨᱟᱭ ᱤᱭᱟᱹ ᱦᱩᱭᱩᱜᱼᱟ, ᱫᱟᱞ ᱫᱩᱜᱩᱜ ᱦᱩᱭᱩᱜᱼᱟ᱾ ᱪᱮᱫ ᱚᱥᱩᱵᱤᱫᱷᱟ ᱢᱟ ᱞᱟᱹᱭ ᱢᱮ? ᱟᱹᱞᱤᱧᱟᱜ ᱚᱥᱩᱵᱤᱫᱷᱟ ᱦᱩᱭ ᱠᱟᱱᱟ ᱚᱱᱟ ᱫᱷᱤᱨᱤ ᱜᱷᱩᱴᱩ ᱡᱟᱦᱟᱸ ᱟᱞᱮ ᱥᱛᱷᱟᱯᱚᱱ ᱞᱮ ᱮᱢ ᱞᱮᱜᱼᱟ ᱵᱚᱸᱜᱟ ᱵᱩᱨᱩ ᱴᱷᱮᱱ, ᱚᱱᱟ ᱡᱤᱱᱤᱥ ᱠᱚ ᱰᱷᱟᱠᱟ ᱨᱟᱹᱯᱩᱫ ᱟᱠᱟᱫᱼᱟ ᱠᱚ᱾ ᱟᱨ ᱚᱱᱟ ᱵᱤᱥᱚᱭ ᱨᱮᱦᱚᱸ ᱱᱚᱝᱠᱟ ᱞᱤᱧ ᱵᱩᱡᱷᱟᱹᱣᱮᱫᱼᱟ᱾ ᱪᱮᱫ ᱛᱮᱠᱚ ᱰᱷᱟᱠᱟ ᱨᱟᱹᱯᱩᱫ ᱠᱮᱜᱼᱟ? JCB ᱛᱮᱠᱚ ᱰᱷᱟᱠᱟ ᱨᱟᱹᱯᱩᱫ ᱠᱮᱜᱼᱟ᱾ ᱯᱟᱹᱪᱨᱤ? ᱯᱟᱹᱪᱨᱤ᱾ ᱚᱠᱟ ᱥᱮᱫ? ᱯᱟᱹᱪᱨᱤ ᱱᱚᱝᱠᱟᱛᱮ ᱡᱟᱦᱟᱸ ᱛᱤᱱ ᱢᱟᱨᱟᱝ ᱡᱟᱭᱜᱟ ᱛᱮ ᱪᱟᱞᱟᱣ ᱟᱠᱟᱱᱟ, ᱚᱱᱟ ᱯᱟᱹᱪᱨᱤ ᱠᱚ ᱰᱷᱟᱠᱟ ᱨᱟᱹᱯᱩᱫ ᱟᱠᱟᱫ ᱛᱮ ᱫᱩᱠ ᱫᱚ ᱤᱱᱟᱹ ᱞᱤᱧ ᱵᱩᱡᱷᱟᱹᱣᱮᱫᱼᱟ᱾ ᱫᱚ ᱱᱚᱣᱟ ᱡᱤᱱᱤᱥ ᱫᱚ ᱢᱟᱱᱮ ᱥᱟᱱᱛᱟᱲᱟᱜ ᱨᱮᱫᱚ ᱪᱮᱫ ᱦᱚᱸ ᱥᱚᱢᱟᱡᱽ ᱨᱮ ᱵᱟᱭ ᱞᱮᱠᱷᱟᱜ ᱠᱟᱱ ᱞᱮᱠᱟᱞᱤᱧ ᱵᱩᱡᱷᱟᱹᱣᱮᱫᱼᱟ᱾ ᱢᱟᱱᱮ ᱢᱚᱱᱫᱤᱨ ᱯᱷᱚᱱᱫᱤᱨ ᱠᱚ ᱩᱱᱟᱹᱜ ᱜᱟᱱ ᱥᱚᱨᱠᱟᱨᱮ ᱮᱢᱟ ᱠᱚ ᱠᱟᱱᱟ, ᱠᱤᱱᱛᱩ ᱥᱟᱱᱛᱟᱲ ᱞᱟᱹᱜᱤᱫ ᱫᱚ ᱪᱮᱫ ᱦᱚᱸ ᱫᱤᱥᱟᱹ ᱦᱟᱨᱟ ᱵᱟᱭ ᱩᱫᱩᱜ ᱟᱞᱮ ᱠᱟᱱᱟ᱾ ᱠᱤᱱᱛᱩ ᱱᱤᱭᱟᱹ ᱤᱱᱟᱹᱜ ᱡᱤᱱᱤᱥ ᱫᱩᱠ ᱞᱤᱧ ᱵᱩᱡᱷᱟᱹᱣᱮᱫᱼᱟ᱾ ᱱᱚᱣᱟ ᱡᱤᱱᱤᱥ ᱡᱩᱫᱤ ᱫᱚᱦᱲᱟ ᱠᱚ ᱠᱮᱴᱮᱡ ᱨᱩᱣᱟᱹᱲ ᱠᱷᱟᱱ ᱫᱚ ᱴᱷᱤᱠ ᱠᱟᱛᱷᱟ, ᱟᱨ ᱡᱩᱫᱤ ᱵᱟᱠᱚ ᱠᱮᱴᱮᱡ ᱨᱩᱣᱟᱹᱲᱟ, ᱮᱱᱠᱷᱟᱱ ᱫᱚ ᱠᱟᱢᱟᱨ ᱛᱟᱵᱮᱱ ᱞᱤᱧ ᱚᱰᱚᱠ ᱫᱟᱲᱮᱭᱟᱜᱼᱟ ᱢᱮᱱᱛᱮ ᱞᱤᱧ ᱢᱮᱱ ᱦᱚᱪᱚᱭᱮᱫᱼᱟ᱾